ᱛᱚ ᱜᱟᱛᱮ ᱠᱚ, ᱢᱤᱫ ᱫᱤᱱ ᱦᱤᱞᱳᱜ ᱵᱷᱤᱰᱤᱭᱳ ᱨᱮ ᱟᱯᱮᱧ ᱞᱟᱹᱭᱟᱫ ᱯᱮ ᱛᱟᱦᱮᱸᱫ, ᱟᱹᱭᱩᱵ 9 ᱵᱟᱡᱮ ᱞᱮᱠᱟ ᱵᱷᱤᱰᱤᱭᱳᱧ ᱵᱮᱱᱟᱣ ᱞᱮᱫ ᱛᱟᱵᱚᱱᱟ᱾ ᱟᱨ ᱱᱚᱣᱟ ᱠᱷᱟᱹᱛᱤᱨ ᱛᱮ ᱩᱱ ᱥᱚᱢᱚᱭ ᱵᱷᱤᱰᱤᱭᱳᱧ ᱵᱮᱱᱟᱣ ᱞᱮᱫ ᱛᱟᱵᱚᱱᱟ, ᱪᱮᱫᱟᱜ ᱥᱮ ᱡᱟᱦᱟᱸᱭ ᱫᱚ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱟᱹᱰᱤ ᱫᱩᱠ ᱨᱮ ᱛᱟᱦᱮᱸ ᱠᱟᱱᱟ, ᱩᱱᱤ ᱦᱟᱹᱥᱩᱜ ᱠᱟᱱ ᱛᱟᱦᱮᱱᱟ ᱟᱨ ᱩᱱᱤ ᱦᱨᱤᱫᱚᱭ ᱨᱮᱱᱟᱜ ᱚᱯᱟᱨᱮᱥᱚᱱ ᱨᱮᱱᱟᱜ ᱦᱩᱭᱩᱜ ᱨᱮᱱᱟᱜ ᱛᱟᱦᱮᱸ ᱠᱟᱱ ᱛᱟᱭᱟ᱾ ᱟᱨ ᱚᱱᱟᱧ ᱞᱟᱹᱭᱟᱫ ᱯᱮ ᱛᱟᱦᱮᱱᱟ ᱡᱮ ᱩᱱᱤ ᱫᱚ ᱠᱳᱞᱠᱟᱛᱟ ᱦᱚᱥᱯᱤᱴᱟᱞ ᱠᱚ ᱤᱫᱤ ᱠᱟᱫᱮᱭᱟ᱾ ᱟᱨ ᱚᱱᱟ ᱠᱷᱚᱱ ᱞᱟᱦᱟ ᱡᱟᱢᱥᱮᱫᱽᱯᱩᱨ ᱦᱚᱥᱯᱤᱴᱟᱞ ᱨᱮᱠᱚ ᱫᱚᱦᱚ ᱠᱟᱫᱮ ᱛᱟᱦᱮᱸᱫ᱾ ᱟᱨ ᱠᱳᱞᱠᱟᱛᱟ ᱦᱚᱥᱯᱤᱴᱟᱞ ᱨᱮ ᱩᱱᱤᱭᱟᱜ ᱚᱯᱟᱨᱮᱥᱚᱱ ᱨᱮᱱᱟᱜ ᱛᱟᱦᱮᱸ ᱠᱟᱱᱟ, ᱟᱨ ᱚᱸᱰᱮ ᱫᱚ ᱦᱟᱸᱜ ᱚᱠᱥᱤᱡᱮᱱ ᱛᱮᱜᱮ ᱩᱱᱤ ᱠᱚ ᱫᱚᱦᱚ ᱠᱟᱫᱮ ᱛᱟᱦᱮᱱᱟ᱾ ᱛᱚ ᱟᱹᱰᱤ ᱢᱩᱥᱠᱤᱞ ᱨᱮᱱᱟᱜ ᱠᱟᱛᱷᱟ ᱜᱮ ᱛᱟᱦᱮᱸ ᱠᱟᱱᱟ ᱡᱮ ᱩᱱᱤᱭᱟᱜ ᱦᱟᱞᱚᱛ ᱟᱹᱰᱤ ᱵᱟᱹᱲᱤᱡ ᱜᱮ ᱛᱟᱦᱮᱸ ᱠᱟᱱᱟ᱾ ᱟᱨ ᱚᱱᱟ ᱵᱷᱤᱰᱤᱭᱳ ᱨᱮᱜᱮ ᱟᱯᱮᱧ ᱞᱟᱹᱭᱟᱫ ᱯᱮ ᱛᱟᱦᱮᱱᱟ ᱥᱮᱧ ᱢᱮᱛᱟᱫ ᱯᱮ ᱛᱟᱦᱮᱱᱟ ᱡᱮ ᱩᱱᱤ ᱯᱩᱭᱥᱟᱹ ᱵᱚᱱ ᱵᱷᱮᱡᱟᱣᱟᱭ ᱢᱟ, ᱪᱮᱫᱟᱜ ᱥᱮ ᱩᱱᱤ ᱥᱚᱢᱟᱡᱽ ᱞᱟᱹᱜᱤᱫ ᱟᱹᱰᱤ ᱡᱟᱹᱥᱛᱤ ᱠᱟᱹᱢᱤ ᱠᱟᱫᱟ᱾ ᱟᱨ ᱩᱱᱤ ᱜᱮ ᱢᱤᱫᱴᱮᱱ ᱱᱚᱝᱠᱟᱱ ᱱᱮᱛᱟ ᱠᱟᱱᱟᱭ ᱡᱟᱦᱟᱸᱭ ᱱᱤᱥᱣᱟᱨᱛᱷ ᱵᱷᱟᱣᱛᱮ ᱠᱟᱹᱢᱤ ᱛᱟᱦᱮᱱᱟ, ᱡᱟᱦᱟᱸᱭ ᱫᱚ ᱞᱩᱴᱩᱡ ᱵᱟᱭ ᱞᱩᱴᱩᱡ ᱛᱟᱦᱮᱱᱟ ᱦᱟᱱᱛᱮ ᱱᱟᱛᱮ ᱠᱷᱚᱡ᱾ ᱩᱱᱤ ᱫᱚ ᱠᱷᱟᱹᱞᱤ ᱥᱚᱢᱟᱡᱽ ᱥᱮᱵᱟ ᱞᱟᱹᱜᱤᱫ ᱮᱢ ᱛᱟᱦᱮᱱᱟ, ᱢᱮᱱᱠᱷᱟᱱ ᱦᱟᱱᱛᱮ ᱱᱟᱛᱮ ᱠᱷᱚᱡ ᱫᱚ ᱩᱱᱤ ᱫᱚ ᱵᱟᱭ ᱞᱩᱴᱩᱡ ᱛᱟᱦᱮᱱᱟ ᱥᱮ ᱵᱟᱭ ᱞᱩᱴ ᱛᱟᱦᱮᱱᱟ᱾ ᱟᱫᱚ ᱚᱱᱟ ᱠᱷᱟᱹᱛᱤᱨ ᱛᱮᱜᱮ ᱤᱧ ᱢᱮᱱ ᱞᱮᱫ ᱛᱟᱵᱚᱱᱟ ᱡᱮ ᱩᱱᱤ ᱦᱟᱸᱜ ᱟᱵᱚ ᱫᱟᱱ ᱵᱚᱱ ᱮᱢᱟᱭ ᱢᱟ, ᱠᱟᱹᱡ ᱠᱟᱹᱡ ᱠᱟᱛᱮ ᱯᱚᱭᱥᱟ ᱡᱟᱦᱟᱸ ᱛᱤᱱᱟᱹᱜ ᱜᱮᱵᱚᱱ ᱫᱟᱲᱮᱭᱟᱜᱼᱟ ᱩᱱᱟᱹᱜ ᱯᱩᱭᱥᱟᱹ ᱵᱚᱱ ᱮᱢᱟᱭ ᱢᱟ, ᱱᱚᱣᱟ ᱤᱧ ᱢᱮᱱ ᱞᱮᱫ ᱛᱟᱵᱚᱱᱟ᱾ ᱟᱨ ᱚᱱᱟ ᱛᱟᱭᱚᱢ ᱜᱮ ᱡᱚᱠᱷᱚᱱ ᱵᱷᱤᱰᱤᱭᱳᱧ ᱟᱯᱞᱳᱰ ᱠᱮᱜᱼᱟ, ᱛᱚ ᱚᱱᱟ ᱨᱮᱱᱟᱜ ᱵᱷᱤᱭᱩ ᱡᱟᱹᱱᱤᱡ 10-11 ᱦᱟᱡᱟᱨ ᱜᱟᱱ ᱪᱟᱞᱟᱣ ᱠᱟᱱ ᱜᱮᱭᱟ ᱟᱨ ᱟᱹᱰᱤ ᱜᱟᱱ ᱦᱚᱲ ᱠᱚ ᱵᱩᱡᱷᱟᱹᱣ ᱞᱮᱫ ᱜᱮᱭᱟ᱾ ᱟᱨ ᱧᱮᱞ ᱠᱮᱜ ᱟᱹᱧ ᱦᱳᱣᱟᱴᱥᱮᱯ ᱠᱚᱨᱮ ᱦᱚᱸ ᱥᱮ ᱯᱷᱮᱥᱵᱩᱠ ᱠᱚᱨᱮ ᱦᱚᱸ ᱠᱚ ᱥᱮᱭᱟᱨ ᱵᱟᱲᱟ ᱠᱮᱜᱼᱟ᱾ ᱟᱨ ᱟᱹᱰᱤ ᱜᱟᱱ ᱦᱚᱲ ᱠᱚᱢᱮᱱᱴ ᱠᱟᱛᱮ ᱦᱚᱸᱠᱚ ᱞᱟᱹᱭ ᱠᱮᱜᱼᱟ ᱡᱮ ᱤᱧ ᱱᱤᱱᱟᱹᱜ ᱯᱚᱭᱥᱟᱧ ᱮᱢ ᱠᱮᱜᱼᱟ, ᱦᱟᱹᱱᱤ ᱱᱤᱱᱟᱹᱜ ᱯᱚᱭᱥᱟᱧ ᱮᱢ ᱠᱮᱜᱼᱟᱭ᱾ ᱛᱚ ᱚᱱᱠᱟ ᱠᱟᱛᱮ ᱛᱟᱭᱚᱢ ᱛᱮ ᱤᱧ ᱠᱩᱞᱤ ᱠᱮᱫ ᱠᱚᱣᱟ ᱡᱟᱦᱟᱸᱭ ᱥᱟᱞᱠᱷᱟᱱ ᱢᱩᱨᱢᱩ ᱥᱟᱶᱛᱮ ᱢᱮᱱᱟᱜ ᱠᱚᱣᱟ ᱥᱮ ᱩᱱᱤ ᱡᱟᱦᱟᱸᱭ ᱵᱟᱹᱲᱛᱤ ᱠᱚ ᱵᱟᱲᱟᱭᱟ, ᱩᱱᱤᱭᱟᱜ ᱠᱷᱚᱡᱽ ᱠᱷᱚᱵᱚᱨ ᱠᱚ ᱫᱚᱦᱚᱭᱮᱫ ᱛᱟᱦᱮᱱᱟ, ᱛᱚᱞᱟᱥᱮᱫ ᱛᱟᱦᱮᱱᱟᱠᱚ, ᱩᱱᱠᱩᱧ ᱠᱩᱞᱤ ᱠᱮᱫ ᱠᱚᱣᱟ᱾ ᱛᱚ ᱠᱚ ᱢᱮᱱ ᱠᱮᱜᱼᱟ ᱵᱟᱝ, ᱟᱹᱰᱤ ᱡᱟᱹᱥᱛᱤ ᱦᱚᱲ ᱯᱩᱭᱥᱟᱹ ᱠᱚ ᱵᱷᱮᱡᱟ ᱠᱮᱜᱼᱟ᱾ ᱟᱨ ᱢᱟᱱᱮ ᱟᱡ ᱨᱮᱱ ᱡᱟᱦᱟᱸᱭ ᱠᱚᱲᱟ ᱠᱟᱱᱟᱭ ᱩᱱᱤ ᱦᱚᱸᱭ ᱢᱮᱱᱮᱫᱼᱟ ᱡᱮ ᱟᱹᱰᱤ ᱡᱟᱹᱥᱛᱤ ᱦᱚᱲ ᱜᱚᱲᱚ ᱠᱚ ᱮᱢ ᱮᱱᱟ᱾ ᱟᱨ ᱥᱟᱹᱨᱤ ᱜᱮ ᱛᱟᱭᱚᱢ ᱛᱮ ᱩᱱᱤ ᱚᱸᱰᱮ ᱠᱷᱚᱱᱟᱜ ᱫᱤᱞᱞᱤ ᱠᱚ ᱤᱫᱤ ᱠᱮᱫᱮᱭᱟ ᱟᱨ ᱫᱤᱞᱞᱤ ᱨᱮᱱᱟᱜ ᱦᱚᱥᱯᱤᱴᱟᱞ ᱨᱮᱜᱮ ᱩᱱᱤᱭᱟᱜ ᱚᱱᱟ ᱤᱞᱟᱡᱽ ᱦᱩᱭᱱᱟ ᱥᱮ ᱩᱱᱤᱭᱟᱜ ᱚᱯᱟᱨᱮᱥᱚᱱ ᱦᱩᱭᱱᱟ᱾ ᱟᱫᱚ ᱚᱸᱰᱮ ᱟᱹᱰᱤ ᱵᱮᱥ ᱜᱮ ᱩᱱᱤᱭᱟᱜ ᱨᱟᱱ ᱦᱩᱭᱱᱟ ᱟᱨ ᱩᱱᱠᱩ ᱡᱚᱛᱚ ᱦᱚᱲ ᱜᱮ, ᱟᱡ ᱵᱟᱹᱦᱩ ᱟᱨ ᱟᱡᱨᱮᱱ ᱠᱚᱲᱟ, ᱟᱡᱨᱮᱱ ᱠᱩᱲᱤ ᱟᱨ ᱡᱚᱛᱚ ᱦᱚᱲ ᱜᱮ ᱩᱱᱠᱩ ᱠᱚ ᱢᱮᱱᱮᱫᱼᱟ ᱡᱮ ᱫᱤᱥᱚᱢ ᱦᱚᱲ ᱟᱹᱰᱤ ᱡᱟᱹᱥᱛᱤ ᱠᱚ ᱜᱚᱲᱚᱭᱮᱱᱟ᱾ ᱟᱨ ᱚᱱᱟ ᱠᱷᱟᱹᱛᱤᱨ ᱛᱮᱜᱮ ᱩᱱᱠᱩᱣᱟᱜ ᱫᱩᱞᱟᱹᱲ ᱛᱮ ᱥᱮ ᱩᱱᱠᱩᱣᱟᱜ ᱠᱟᱹᱣᱰᱤ ᱜᱚᱲᱚ ᱛᱮ ᱡᱮ ᱩᱱᱤ ᱱᱟᱯᱟᱭᱮᱱᱟ, ᱴᱷᱤᱠ ᱮᱱᱟᱭ᱾ ᱟᱨ ᱱᱤᱛ ᱫᱚ ᱱᱟᱯᱟᱭ ᱨᱮᱜᱮ ᱢᱮᱱᱟᱭᱟ᱾ ᱟᱨ ᱦᱮᱸ, ᱠᱷᱩᱵ ᱫᱚ ᱩᱱᱟᱹᱜ ᱢᱚᱡᱽ ᱛᱮᱫᱚ ᱦᱟᱸᱜ ᱵᱟᱭ ᱡᱩᱛ ᱩᱛᱟᱹᱨ ᱟᱠᱟᱱᱟ, ᱢᱮᱱᱠᱷᱟᱱ ᱟᱥᱟ ᱢᱮᱱᱟᱜᱼᱟ, ᱪᱟᱸᱫᱚ ᱵᱚᱸᱜᱟ ᱴᱷᱮᱱ ᱟᱵᱚ ᱡᱚᱛᱚ ᱦᱚᱲ ᱵᱚᱱ ᱱᱮᱦᱚᱨᱟ ᱡᱮ ᱩᱱᱤ ᱱᱟᱯᱟᱭ ᱠᱚᱜ ᱢᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱜᱚᱸᱥᱟᱭ ᱮᱨᱟ, ᱡᱚᱛᱚ ᱦᱚᱲ ᱴᱷᱮᱱ ᱟᱵᱚ ᱵᱚᱱ ᱢᱮᱱᱟ, ᱟᱵᱚᱨᱮᱱ ᱵᱚᱸᱜᱟ ᱵᱩᱨᱩ ᱴᱷᱮᱱ, ᱡᱮ ᱩᱱᱤ ᱩᱥᱟᱹᱨᱟ ᱠᱷᱚᱱ ᱩᱥᱟᱹᱨᱟ ᱩᱱᱤ ᱱᱟᱯᱟᱭ ᱠᱚᱜ ᱢᱟ, ᱴᱟᱭᱤᱴ ᱠᱚᱜ ᱢᱟᱭ, ᱟᱨ ᱞᱟᱦᱟ ᱞᱮᱠᱟᱜᱮ ᱡᱮᱢᱚᱱ ᱩᱱᱤ ᱡᱟᱭᱜᱟ ᱡᱟᱭᱜᱟ ᱪᱟᱞᱟᱜ ᱠᱟᱱ ᱛᱟᱦᱮᱱᱟ ᱟᱨ ᱦᱚᱲᱮ ᱵᱩᱡᱷᱟᱹᱣᱮᱫ ᱠᱚ ᱛᱟᱦᱮᱱᱟ, ᱟᱨ ᱡᱟᱦᱟᱸ ᱟᱵᱚ ᱥᱚᱢᱟᱡᱽ ᱨᱮ ᱡᱟᱦᱟᱸ ᱵᱩᱨᱟᱭ ᱢᱮᱱᱟᱜᱼᱟ, ᱵᱟᱹᱲᱤᱡᱟᱜ ᱢᱮᱱᱟᱜᱼᱟ, ᱚᱱᱟ ᱞᱟᱜᱟ ᱩᱰᱩᱠ ᱨᱮᱱᱟᱜ ᱩᱱᱤ ᱡᱟᱦᱟᱸᱭ ᱪᱮᱥᱴᱟ ᱟᱠᱟᱫ ᱛᱟᱦᱮᱱᱟ᱾ ᱟᱨ ᱯᱮ ᱵᱟᱲᱟᱭ ᱜᱮᱭᱟ, ᱩᱱᱤ ᱫᱚ ᱡᱟᱦᱟᱸ ᱟᱵᱚ ᱥᱚᱢᱟᱡᱽ ᱨᱮ ᱡᱟᱦᱟᱸ ᱦᱟᱺᱰᱤ ᱛᱮ ᱟᱵᱚ ᱵᱚᱱ ᱛᱚᱦᱮᱞ ᱟᱠᱟᱱᱟ, ᱦᱟᱺᱰᱤ ᱛᱮ ᱡᱟᱦᱟᱸ ᱵᱟᱹᱲᱤᱡ ᱦᱩᱭᱩᱜ ᱠᱟᱱᱟ, ᱚᱱᱟ ᱨᱮᱱ ᱮᱠᱫᱚᱢ ᱜᱷᱳᱨ ᱵᱤᱨᱳᱫᱷᱤ ᱠᱟᱱᱟᱭ, ᱟᱹᱰᱤ ᱡᱟᱹᱥᱛᱤ ᱚᱱᱟᱭ ᱵᱤᱨᱳᱫᱷ ᱛᱟᱦᱮᱱᱟ᱾ ᱦᱮᱸ, ᱢᱤᱫ ᱵᱟᱨ ᱦᱚᱲ ᱱᱚᱣᱟ ᱠᱚ ᱢᱮᱱ ᱛᱟᱦᱮᱱᱟ ᱡᱮ ᱦᱟᱺᱰᱤ ᱫᱚ ᱯᱩᱨᱟᱹᱯᱩᱨᱤ ᱫᱚ ᱟᱵᱚ ᱫᱚ ᱵᱟᱵᱚᱱ ᱪᱟᱵᱟᱭᱟ, ᱟᱨ ᱥᱟᱞᱠᱷᱟᱱ ᱢᱩᱨᱢᱩ ᱫᱚᱭ ᱢᱮᱱ ᱛᱟᱦᱮᱱᱟ ᱡᱮ ᱯᱩᱨᱟᱹᱯᱩᱨᱤ ᱵᱚᱱ ᱪᱟᱵᱟᱭᱟ, ᱟᱵᱚ ᱦᱟᱺᱰᱤ ᱵᱚᱫᱚᱞ ᱫᱟᱜ ᱛᱮᱦᱚᱸ ᱵᱚᱱ ᱪᱚᱰᱚᱨ ᱫᱟᱲᱮᱜ ᱜᱮᱭᱟ᱾ ᱪᱮᱫᱟᱜ ᱥᱮ ᱟᱹᱰᱤᱜᱟᱱ ᱡᱟᱭᱜᱟ ᱨᱮ ᱩᱱᱤ ᱫᱚ ᱱᱚᱣᱟ ᱠᱷᱟᱹᱛᱤᱨ ᱛᱮ ᱱᱚᱣᱟᱭ ᱢᱮᱱ ᱛᱟᱦᱮᱱᱟ, ᱟᱹᱰᱤᱜᱟᱱ ᱡᱟᱭᱜᱟ ᱨᱮ ᱟᱵᱚ ᱡᱟᱦᱟᱸ ᱨᱮ ᱠᱟᱹᱨᱤ ᱵᱟᱹᱪᱷᱤ ᱥᱮ ᱡᱟᱦᱟᱸ ᱨᱮ ᱜᱟᱹᱭ ᱵᱚᱱ ᱵᱚᱸᱜᱟᱭᱮᱫ ᱠᱚ ᱛᱟᱦᱮᱱᱟ, ᱚᱱᱟ ᱡᱟᱭᱜᱟ ᱨᱮ ᱟᱵᱚ ᱯᱟᱴᱷᱟ ᱛᱮᱦᱚᱸ ᱵᱚᱱ ᱯᱟᱨᱚᱢᱮᱜᱼᱟ, ᱥᱮ ᱡᱟᱦᱟᱸ ᱡᱟᱭᱜᱟ ᱨᱮ ᱡᱟᱦᱟᱸ ᱴᱷᱮᱡ ᱯᱟᱴᱷᱟ ᱛᱮᱠᱚ ᱯᱟᱨᱚᱢ ᱛᱟᱦᱮᱱᱟ, ᱚᱱᱟ ᱡᱟᱭᱜᱟ ᱨᱮ ᱯᱟᱨᱣᱟ ᱛᱮᱦᱚᱸ ᱠᱚ ᱯᱟᱨᱚᱢᱮᱜᱼᱟ᱾ ᱛᱚ ᱚᱱᱟ ᱞᱮᱠᱟᱛᱮ ᱩᱱᱤ ᱫᱚ ᱱᱚᱣᱟ ᱜᱮᱭ ᱢᱮᱱ ᱦᱚᱪᱚᱭᱮᱫ ᱛᱟᱦᱮᱱᱟ, ᱡᱩᱫᱤ ᱟᱵᱚ ᱦᱟᱺᱰᱤ ᱡᱟᱭᱜᱟ ᱨᱮ ᱟᱵᱚ ᱫᱟᱜ ᱛᱮᱦᱚᱸ ᱵᱚᱱ ᱪᱚᱰᱚᱨ ᱞᱮᱠᱷᱟᱱ, ᱚᱱᱟ ᱛᱮᱦᱚᱸ ᱱᱩᱠᱩ ᱡᱟᱦᱟᱸᱭ ᱟᱵᱚᱨᱮᱱ ᱵᱚᱸᱜᱟ ᱵᱩᱨᱩ, ᱩᱱᱠᱩ ᱫᱚ ᱱᱟᱯᱟᱭ ᱠᱚ ᱵᱩᱡᱷᱟᱹᱣᱟ᱾ ᱟᱨ ᱤᱧ ᱱᱚᱣᱟᱧ ᱢᱮᱱ ᱟᱠᱟᱫ ᱛᱟᱵᱚᱱᱟ ᱡᱮ ᱟᱵᱚ ᱫᱟᱜ ᱛᱮᱦᱚᱸ ᱵᱚᱱ ᱪᱚᱰᱚᱨ ᱞᱮᱠᱷᱟᱱ ᱱᱟᱯᱟᱭᱚᱜ ᱜᱮᱭᱟ, ᱢᱮᱱᱠᱷᱟᱱ ᱚᱱᱟᱨᱮ ᱡᱟᱦᱟᱸ ᱨᱟᱹᱱᱩ ᱨᱟᱱ ᱠᱟᱱᱟ, ᱚᱱᱟ ᱨᱮᱵᱚᱱ ᱪᱟᱰᱚ ᱠᱟᱜ ᱢᱟ ᱟᱨ ᱪᱟᱣᱞᱮ ᱛᱟᱦᱮᱱᱟ, ᱚᱱᱠᱟ ᱠᱟᱛᱮ ᱟᱵᱚ ᱵᱚᱱ ᱪᱚᱰᱚᱨ ᱫᱟᱲᱮᱭᱟᱜᱼᱟ᱾ ᱢᱮᱱᱠᱷᱟᱱ ᱪᱤᱠᱟᱹᱭᱮᱱᱟ, ᱟᱵᱚ ᱥᱚᱢᱟᱡᱽ ᱨᱮᱱ ᱦᱚᱲ ᱟᱹᱰᱤ ᱡᱟᱹᱥᱛᱤ ᱠᱚ ᱫᱚᱦᱚᱭᱮᱫᱼᱟ, ᱱᱤᱱᱟᱹᱜ ᱡᱟᱹᱥᱛᱤ ᱠᱚ ᱫᱚᱦᱚᱭᱮᱫᱼᱟ ᱡᱮ ᱚᱱᱟ ᱯᱨᱚᱥᱟᱫᱤ ᱞᱮᱠᱟ ᱫᱚ ᱵᱟᱠᱚ ᱤᱭᱩᱡᱮᱜᱼᱟ᱾ ᱚᱱᱟ ᱵᱚᱸᱜᱟ ᱵᱩᱨᱩ ᱠᱚ ᱪᱚᱰᱚᱨ ᱟᱠᱚ ᱠᱟᱱᱟ, ᱚᱱᱟ ᱛᱟᱭᱚᱢ ᱟᱠᱚ ᱟᱹᱰᱤ ᱡᱟᱹᱥᱛᱤ ᱠᱚ ᱧᱩ ᱛᱚᱦᱮᱞᱚᱜ ᱠᱟᱱᱟ, ᱵᱩᱞᱩᱜ ᱠᱟᱱᱟ ᱠᱚ, ᱟᱨ ᱮᱴᱟᱜ ᱫᱤᱱ ᱦᱚᱸ ᱦᱟᱺᱰᱤ ᱠᱚ ᱧᱩᱭᱮᱫᱼᱟ᱾ ᱟᱨ ᱱᱤᱛ ᱢᱟᱵᱚᱱ ᱵᱟᱰᱟᱭ ᱜᱮ ᱡᱮ ᱪᱤᱠᱟᱹᱭᱮᱫᱼᱟ ᱠᱚ, ᱵᱷᱟᱹᱴᱤ ᱠᱚ ᱠᱷᱩᱞᱟᱹᱣ ᱠᱟᱜᱼᱟ, ᱚᱸᱰᱮ ᱰᱮᱞᱤ ᱦᱟᱺᱰᱤ ᱠᱚ ᱵᱚᱰᱚᱡᱮᱜᱼᱟ ᱟᱨ ᱚᱸᱰᱮ ᱠᱚ ᱧᱩᱭᱮᱫᱼᱟ᱾ ᱥᱟᱶᱛᱮ ᱱᱮᱛᱟᱨ ᱢᱟ ᱯᱟᱹᱨᱣᱟᱹ ᱦᱟᱺᱰᱤ ᱧᱟᱢᱚᱜ ᱠᱟᱱᱟ, ᱤᱝᱞᱤᱥ ᱦᱟᱺᱰᱤ ᱧᱟᱢᱚᱜ ᱠᱟᱱᱟ᱾ ᱛᱚ ᱱᱚᱣᱟ ᱠᱚ ᱧᱩ ᱠᱟᱛᱮ ᱟᱵᱚᱣᱟᱜ ᱥᱚᱢᱟᱡᱽ ᱵᱮᱨᱵᱟᱫ ᱪᱟᱵᱟᱣ ᱠᱟᱱᱟ᱾ ᱡᱟᱦᱟᱸ ᱜᱮ ᱵᱟᱡᱟᱨ ᱮᱨᱤᱭᱟ ᱦᱩᱭᱱᱟ, ᱤᱧ ᱧᱮᱞ ᱠᱮᱜᱼᱟ, ᱟᱞᱮ ᱪᱟᱦᱮ ᱡᱟᱢᱛᱟᱲᱟ ᱦᱩᱭᱮᱱ, ᱪᱟᱦᱮ ᱫᱩᱢᱠᱟ ᱦᱩᱭᱮᱱ, ᱪᱟᱦᱮ ᱱᱚᱛᱮ ᱫᱷᱟᱱᱵᱟᱫᱽ ᱦᱩᱭᱮᱱ, ᱪᱟᱦᱮ ᱡᱟᱢᱥᱮᱫᱽᱯᱩᱨ ᱦᱩᱭᱮᱱ, ᱵᱟᱡᱟᱨ ᱮᱨᱤᱭᱟ ᱨᱮᱱ ᱦᱚᱲ ᱢᱟ ᱟᱨᱦᱚᱸ ᱧᱩ ᱠᱟᱛᱮ ᱠᱚ ᱜᱮᱞᱚ ᱪᱟᱵᱟᱣ ᱠᱟᱱᱟ, ᱵᱟᱹᱲᱤᱡ ᱪᱟᱵᱟᱣ ᱠᱟᱱᱟ ᱠᱚ᱾ ᱪᱮᱫᱟᱜ ᱥᱮ ᱚᱸᱰᱮ ᱡᱟᱦᱟᱸ ᱯᱟᱹᱨᱣᱟᱹ ᱠᱚ ᱧᱟᱢᱚᱜ ᱠᱟᱱᱟ, ᱚᱱᱟᱨᱮ ᱨᱟᱱ ᱠᱚ ᱢᱮᱥᱟᱭᱮᱜᱼᱟ, ᱢᱟᱱᱮ ᱛᱩᱨᱟᱹᱱᱛ ᱯᱟᱹᱨᱣᱟᱹ ᱠᱚ ᱦᱩᱭ ᱦᱚᱪᱚᱭᱮᱜᱼᱟ᱾ ᱛᱤᱦᱤᱧᱮ ᱫᱚᱦᱚ ᱠᱮᱜᱼᱟ, ᱜᱟᱯᱟ ᱛᱮᱜᱮ ᱦᱩᱭᱩᱜᱼᱟ᱾ ᱢᱮᱱᱠᱷᱟᱱ ᱤᱱᱠᱟ ᱫᱚ ᱦᱟᱸᱜ ᱯᱟᱹᱨᱣᱟᱹ ᱢᱤᱫ ᱦᱟᱯᱛᱟ ᱜᱟᱱ ᱞᱟᱜᱟᱜ ᱛᱟᱦᱮᱱᱟ᱾ ᱚᱱᱟ ᱡᱟᱦᱟᱸ ᱢᱟᱛᱠᱚᱢ ᱟᱨ ᱢᱟᱛᱠᱚᱢ ᱛᱮᱜᱮ ᱵᱚᱱ ᱵᱮᱱᱟᱣ ᱛᱟᱦᱮᱸᱫ, ᱢᱟᱛᱠᱚᱢ ᱜᱩᱲ ᱵᱚᱱ ᱞᱟᱜᱟᱣᱮᱫ ᱛᱟᱦᱮᱱᱟ, ᱚᱱᱟ ᱢᱮᱥᱟᱜ ᱨᱮ ᱚᱱᱟ ᱢᱤᱫ ᱦᱟᱯᱛᱟ ᱜᱟᱱ ᱞᱟᱜᱟᱜ ᱛᱟᱦᱮᱱᱟ᱾ ᱢᱮᱱᱠᱷᱟᱱ ᱱᱤᱛ ᱫᱚ ᱩᱱᱠᱩ ᱪᱮᱫᱟᱜ ᱥᱮᱠᱚ ᱵᱤᱡᱽᱱᱮᱥᱮᱜᱼᱟ, ᱱᱟᱥᱮᱱᱟᱜ ᱪᱮᱫ ᱨᱟᱱ ᱠᱚ ᱞᱟᱜᱟᱣᱟᱜ ᱠᱟᱱᱟ, ᱚᱱᱟ ᱛᱮᱜᱮ ᱯᱟᱹᱨᱣᱟᱹ ᱞᱮᱠᱷᱟᱭᱮᱱᱟ ᱟᱨ ᱚᱱᱟ ᱜᱮᱠᱚ ᱧᱩᱭᱟ, ᱧᱩ ᱠᱟᱛᱮ ᱠᱚ ᱯᱷᱩᱞᱟᱹᱣ ᱪᱟᱵᱟᱜ ᱠᱟᱱᱟ, ᱵᱟᱹᱲᱤᱡ ᱪᱟᱵᱟᱜ ᱠᱟᱱᱟ ᱠᱚ᱾ ᱚᱱᱟ ᱠᱷᱟᱹᱛᱤᱨ ᱛᱮ ᱥᱟᱞᱠᱷᱟᱱ ᱢᱩᱨᱢᱩ ᱫᱚ ᱱᱚᱣᱟ ᱠᱟᱛᱷᱟᱭ ᱢᱮᱱ ᱠᱟᱜᱼᱟ ᱡᱮ ᱮᱠᱫᱚᱢ ᱦᱟᱺᱰᱤ ᱯᱟᱹᱣᱨᱟᱹ ᱫᱚ ᱮᱠᱟᱞ ᱜᱮ ᱵᱟᱵᱚᱱ ᱪᱟᱞᱟᱣ ᱦᱚᱪᱚᱣᱟᱜ ᱢᱟ, ᱚᱱᱟ ᱫᱚ ᱵᱚᱱᱫ ᱩᱛᱟᱹᱨ ᱢᱟ, ᱟᱨ ᱵᱟᱠᱷᱟᱡ ᱫᱚ ᱟᱵᱚᱣᱟᱜ ᱥᱚᱢᱟᱡᱽ ᱨᱮᱱᱟᱜ ᱞᱟᱦᱟᱱᱛᱤ ᱵᱟᱝ ᱦᱩᱭᱩᱜᱼᱟ᱾ ᱚᱱᱟ ᱥᱟᱶᱛᱮ ᱩᱱᱤ ᱟᱡ ᱮ ᱨᱟᱡᱽᱱᱤᱛᱤ ᱛᱟᱦᱮᱱᱟ, ᱟᱡ ᱡᱷᱟᱲᱠᱷᱚᱸᱰ ᱫᱤᱥᱚᱢ ᱯᱟᱨᱴᱤ ᱞᱟᱦᱟᱛᱮ ᱵᱮᱱᱟᱣ ᱞᱮᱫᱟ, ᱟᱨ ᱞᱟᱦᱟ ᱢᱟᱵᱚᱱ ᱵᱟᱲᱟᱭ ᱜᱮ ᱩᱱᱤ ᱵᱷᱟᱨᱚᱛᱤᱭᱚ ᱡᱚᱱᱚᱛᱟ ᱯᱟᱨᱴᱤ ᱨᱮᱜᱮ ᱛᱟᱦᱮᱸ ᱠᱟᱱᱟ ᱚᱴᱚᱞ ᱵᱤᱦᱟᱨᱤ ᱵᱟᱡᱽᱯᱮᱭᱤ ᱥᱚᱢᱚᱭ, ᱟᱨ ᱩᱱ ᱡᱚᱠᱷᱚᱡ ᱜᱮ ᱟᱵᱚᱣᱟᱜ ᱥᱟᱱᱛᱟᱞᱤ ᱨᱟᱡᱽ ᱵᱷᱟᱥᱟ ᱩᱱᱤ ᱯᱟᱨᱤᱛ ᱦᱚᱪᱚ ᱠᱮᱫᱟ ᱥᱚᱝᱥᱚᱫ ᱵᱷᱚᱵᱚᱱ ᱨᱮ, ᱟᱨ ᱚᱱᱟ ᱥᱟᱶᱛᱮ ᱥᱤᱫᱩ ᱠᱟᱹᱱᱦᱩᱣᱟᱜ ᱰᱟᱠ ᱴᱤᱠᱤᱴ ᱩᱱᱤ ᱵᱮᱱᱟᱣ ᱦᱚᱪᱚ ᱠᱮᱫᱟ, ᱟᱨ ᱚᱱᱟ ᱥᱟᱶᱛᱮ ᱟᱹᱰᱤ ᱜᱟᱱᱮ ᱠᱟᱹᱢᱤ ᱦᱚᱪᱚ ᱟᱠᱟᱫ ᱛᱟᱵᱚᱱᱟ᱾ ᱡᱟᱦᱟᱸ ᱫᱚ ᱟᱵᱚᱣᱟᱜ ᱥᱟᱱᱛᱟᱲ ᱥᱚᱢᱟᱡᱽ ᱞᱟᱹᱜᱤᱫ ᱟᱹᱰᱤ ᱜᱮ ᱞᱟᱹᱠᱛᱤᱭᱟᱱᱟᱜ ᱠᱟᱱᱟ᱾ ᱟᱨ ᱛᱟᱭᱚᱢ ᱛᱮ ᱥᱟᱱᱛᱟᱞᱤ ᱨᱟᱡᱽᱵᱷᱟᱥᱟ ᱨᱮᱱᱟᱜ ᱟᱹᱰᱤᱜᱟᱱ ᱱᱤᱛ ᱰᱤᱢᱟᱱᱰ ᱢᱮᱱᱟᱜ ᱛᱟᱭᱟ ᱡᱷᱟᱲᱠᱷᱚᱸᱰ ᱥᱚᱨᱠᱟᱨ ᱴᱷᱮᱱ ᱡᱮ ᱥᱟᱱᱛᱟᱞᱤ ᱨᱟᱡᱽᱵᱷᱟᱥᱟᱭ ᱵᱮᱱᱟᱣ ᱢᱟ, ᱚᱞ ᱪᱤᱠᱤ ᱛᱮ ᱯᱟᱲᱦᱟᱣ ᱦᱩᱭᱩᱜ ᱢᱟ ᱥᱠᱩᱞ ᱥᱠᱩᱞ ᱨᱮ, ᱚᱱᱟ ᱠᱚ᱾ ᱛᱚ ᱚᱱᱟ ᱠᱚᱦᱚᱸ ᱠᱟᱛᱷᱟ ᱟᱹᱰᱤ ᱡᱟᱹᱥᱛᱤ ᱩᱱᱤ ᱨᱟᱠᱟᱵ ᱟᱠᱟᱫ ᱛᱟᱵᱚᱱᱟ᱾ ᱟᱨ ᱩᱱᱤ ᱨᱟᱡᱽᱱᱤᱛᱤ ᱫᱚ ᱱᱚᱣᱟ ᱠᱷᱟᱹᱛᱤᱨ ᱛᱮ ᱨᱟᱡᱽᱱᱤᱛᱤ ᱠᱟᱫᱟ, ᱪᱮᱫᱟᱜ ᱥᱮ ᱩᱱᱤ ᱱᱚᱣᱟ ᱠᱟᱛᱷᱟᱭ ᱢᱮᱱ ᱛᱟᱦᱮᱱᱟ ᱡᱮ ᱡᱚᱠᱷᱚᱱ ᱫᱷᱟᱹᱵᱤᱡ ᱟᱵᱚ ᱟᱹᱫᱤᱵᱟᱹᱥᱤ ᱨᱟᱡᱽᱱᱤᱛᱤ ᱨᱮ ᱵᱟᱵᱚᱱ ᱞᱟᱦᱟᱜᱼᱟ, ᱟᱨ ᱛᱚᱠᱷᱚᱱ ᱫᱷᱟᱹᱵᱤᱡ ᱟᱵᱚ ᱫᱚ ᱪᱮᱫ ᱦᱚᱸ ᱵᱟᱵᱚᱱ ᱧᱟᱢᱟ, ᱪᱮᱫᱟᱜ ᱥᱮ ᱡᱚᱛᱚᱣᱟᱜ ᱜᱮ ᱨᱟᱡᱽᱱᱤᱛᱤ ᱛᱮᱜᱮ ᱧᱟᱢᱚᱜ ᱠᱟᱱᱟ᱾ ᱪᱟᱦᱮ ᱟᱢ ᱡᱟᱦᱟᱱᱟᱜ ᱜᱮᱢ ᱢᱮᱱ, ᱪᱟᱦᱮ ᱟᱢᱟᱜ ᱞᱟᱡ ᱱᱤᱛᱚᱜ ᱯᱮᱨᱮᱡᱚᱜ ᱠᱟᱱᱟ, ᱪᱟᱣᱞᱮ ᱡᱟᱦᱟᱸ ᱵᱚᱱ ᱧᱟᱢ ᱮᱫᱟ, ᱚᱱᱟ ᱫᱚ ᱦᱚᱸ ᱨᱟᱡᱽᱱᱤᱛᱤ ᱛᱮᱜᱮ ᱧᱟᱢᱚᱜ ᱠᱟᱱᱟ᱾ ᱪᱮᱫᱟᱜ ᱥᱮ ᱟᱵᱚ ᱡᱟᱦᱟᱸᱭ ᱡᱩᱫᱤ ᱵᱮᱥ ᱱᱮᱛᱟ ᱚᱸᱰᱮ ᱵᱟᱵᱚᱱ ᱵᱷᱮᱡᱟ ᱠᱚᱣᱟ, ᱛᱚ ᱱᱚᱝᱠᱟ ᱦᱚᱸ ᱦᱩᱭ ᱫᱟᱲᱮᱭᱟᱜᱼᱟ ᱡᱮ ᱚᱱᱟ ᱡᱟᱦᱟᱸ ᱟᱵᱚᱣᱟᱜ ᱨᱟᱥᱚᱱ ᱠᱟᱱᱟ, ᱚᱱᱟ ᱦᱚᱸᱠᱚ ᱵᱚᱱᱫᱚ ᱫᱟᱲᱮᱭᱟᱜᱼᱟ᱾ ᱥᱮ ᱟᱨᱦᱚᱸ ᱡᱟᱦᱟᱸ ᱱᱤᱛᱚᱜ ᱡᱮᱢᱚᱱ ᱜᱮᱥ ᱧᱟᱢᱚᱜ ᱠᱟᱱᱟ, ᱚᱱᱟ ᱦᱚᱸ ᱡᱩᱫᱤ ᱵᱮᱥ ᱱᱮᱛᱟᱢ ᱡᱤᱛᱟᱹᱣ ᱠᱷᱟᱡ, ᱢᱚᱡᱽ ᱠᱚᱢ ᱧᱚᱜ ᱛᱮᱢ ᱫᱟᱢ ᱛᱮᱢ ᱧᱟᱢᱟ ᱜᱮᱥ᱾ ᱥᱮ ᱡᱟᱦᱟᱸ ᱟᱵᱚ ᱵᱚᱱ ᱪᱟᱥ ᱮᱫᱟ, ᱚᱱᱟ ᱨᱮᱱᱟᱜ ᱥᱟᱦᱟᱨ ᱠᱚᱢ ᱛᱮᱢ ᱧᱟᱢᱟ, ᱥᱮ ᱟᱨᱦᱚᱸ ᱤᱛᱟᱹ ᱠᱚ ᱠᱚᱢ ᱛᱮᱢ ᱧᱟᱢᱟ᱾ ᱥᱮ ᱟᱵᱚᱣᱟᱜ ᱡᱟᱦᱟᱸ ᱥᱠᱩᱞ ᱨᱮᱱᱟᱜ ᱯᱟᱲᱦᱟᱣ ᱦᱩᱭᱩᱜ ᱠᱟᱱᱟ, ᱚᱸᱰᱮ ᱦᱚᱸ ᱟᱵᱚᱣᱟᱜ ᱚᱞᱪᱤᱠᱤ ᱯᱟᱲᱦᱟᱣ ᱡᱩᱫᱤ ᱵᱮᱥ ᱱᱮᱛᱟ ᱵᱚᱱ ᱡᱤᱛᱟᱹᱣ ᱞᱮᱠᱚ ᱠᱷᱟᱱ, ᱚᱞᱪᱤᱠᱤ ᱯᱟᱲᱦᱟᱣ ᱚᱸᱰᱮ ᱠᱚ ᱞᱟᱹᱜᱩ ᱦᱚᱪᱚ ᱫᱟᱲᱮᱭᱟᱜᱼᱟ᱾ ᱥᱮ ᱡᱟᱦᱟᱸ ᱦᱚᱥᱯᱤᱴᱟᱞ ᱢᱮᱱᱟᱜᱼᱟ, ᱚᱱᱟ ᱠᱚ ᱥᱩᱫᱷᱟᱹᱨ ᱦᱚᱪᱚ ᱫᱟᱲᱮᱭᱟᱜᱼᱟ᱾ ᱥᱮ ᱟᱵᱚᱣᱟᱜ ᱡᱟᱦᱟᱸ ᱟᱹᱛᱩ ᱢᱮᱱᱟᱜᱼᱟ, ᱟᱹᱛᱩ ᱨᱮ PCC ᱠᱚ ᱵᱮᱱᱟᱣ ᱫᱟᱲᱮᱭᱟᱵᱚᱱᱟ, ᱨᱳᱰ ᱠᱚ ᱵᱮᱱᱟᱣ ᱫᱟᱲᱮᱭᱟᱵᱚᱱᱟ ᱵᱮᱥ ᱵᱮᱥ, ᱟᱵᱚ ᱡᱟᱦᱟᱱᱟᱜ ᱫᱩᱠ ᱵᱤᱯᱚᱫ ᱨᱮᱠᱚ ᱜᱚᱲᱚ ᱫᱟᱲᱮᱭᱟᱵᱚᱱᱟ, ᱢᱟᱱᱮ ᱟᱹᱰᱤ ᱨᱚᱠᱚᱢ ᱟᱵᱚᱣᱟᱜ ᱠᱚ ᱠᱟᱹᱢᱤ ᱫᱟᱲᱮᱭᱟᱜᱼᱟ᱾ ᱩᱱᱠᱩ ᱫᱚ ᱱᱮᱛᱟ ᱜᱮᱠᱚ ᱠᱟᱹᱢᱤ ᱛᱟᱦᱮᱱᱟ, MP MLA ᱠᱚ ᱠᱟᱹᱢᱤ ᱛᱟᱦᱮᱱᱟ, ᱢᱩᱠᱷᱤᱭᱟᱹ ᱜᱮ᱾ ᱚᱱᱟ ᱤᱭᱟᱹᱛᱮ ᱩᱱᱤ ᱫᱚᱭ ᱢᱮᱱ ᱛᱟᱦᱮᱱᱟ ᱡᱮ ᱟᱵᱚ ᱨᱟᱡᱽᱱᱤᱛᱤ ᱨᱮᱵᱚᱱ ᱞᱟᱦᱟᱜ ᱢᱟ᱾ ᱟᱨ ᱚᱱᱟ ᱤᱭᱟᱹᱛᱮ ᱟᱡ ᱜᱮ, ᱪᱮᱫᱟᱜ ᱥᱮ ᱟᱡ ᱢᱤᱫᱴᱮᱱ ᱱᱮᱛᱟ ᱠᱟᱱ ᱜᱮᱭᱟᱭ, ᱟᱡ ᱦᱚᱸ ᱫᱚᱢ ᱢᱮᱱᱟᱜ ᱛᱟᱭ ᱜᱮᱭᱟ, ᱞᱟᱦᱟ ᱥᱮᱫ ᱫᱟᱲᱮᱭᱟᱜ ᱜᱮᱭᱟᱭ ᱟᱡ᱾ ᱚᱱᱟᱛᱮ ᱩᱱᱤᱭ ᱢᱮᱱ ᱛᱟᱦᱮᱱᱟ ᱡᱮ ᱤᱧ ᱥᱟᱯᱳᱨᱴᱟᱹᱧ ᱯᱮ᱾ ᱟᱫᱚ ᱚᱱᱟ ᱠᱷᱟᱹᱛᱤᱨ ᱛᱮ ᱟᱵᱚᱨᱮᱱ ᱦᱚᱲ ᱟᱹᱰᱤ ᱜᱟᱱ ᱠᱚ ᱢᱮᱱ ᱛᱟᱦᱮᱱᱟ ᱡᱮ ᱩᱱᱤ ᱫᱚ ᱥᱚᱢᱟᱡᱽ ᱞᱟᱹᱜᱤᱫ ᱦᱚᱸᱭ ᱠᱟᱹᱢᱤᱭᱮᱫᱟ ᱟᱨ ᱱᱚᱛᱮ ᱨᱟᱡᱽᱱᱤᱛᱤ ᱥᱮᱫ ᱦᱚᱸᱭ ᱪᱟᱞᱟᱜ ᱠᱟᱱᱟ᱾ ᱢᱮᱱᱠᱷᱟᱱ ᱵᱟᱝ, ᱤᱧ ᱢᱟ ᱱᱚᱣᱟᱧ ᱢᱮᱱ ᱟᱠᱟᱫ ᱜᱮ, ᱡᱟᱦᱟᱸᱭ ᱥᱚᱢᱟᱡᱽ ᱞᱟᱹᱜᱤᱫ ᱠᱚ ᱠᱟᱹᱢᱤᱭᱟ ᱩᱱᱠᱩ ᱜᱮ ᱨᱟᱡᱽᱱᱤᱛᱤ ᱥᱮᱫ ᱪᱟᱞᱟᱜ ᱪᱮ ᱟᱨ ᱩᱱᱠᱩ ᱜᱮ ᱟᱵᱚ ᱥᱟᱯᱳᱨᱴ ᱪᱮ᱾ ᱢᱮᱱᱠᱷᱟᱱ ᱟᱵᱚ ᱢᱟ ᱩᱱᱤ ᱢᱟ ᱵᱟᱵᱚᱱ ᱥᱟᱯᱳᱨᱴᱟᱭ ᱠᱟᱱ ᱥᱮ ᱚᱱᱠᱟᱱ ᱦᱚᱲ ᱢᱟ ᱵᱟᱵᱚᱱ ᱥᱟᱯᱳᱨᱴ ᱠᱚ ᱠᱟᱱ, ᱡᱟᱦᱟᱸᱭ ᱨᱟᱡᱽᱱᱤᱛᱤ ᱨᱮᱠᱚ ᱪᱟᱞᱟᱜ ᱠᱟᱱ ᱛᱟᱵᱚᱱᱟ ᱥᱚᱢᱟᱡᱽ ᱥᱩᱥᱟᱹᱨᱤᱭᱟᱹ᱾ ᱛᱚ ᱟᱵᱚᱣᱟᱜ ᱪᱤᱠᱟᱹ ᱠᱟᱛᱮ ᱞᱟᱦᱟᱱᱛᱤ ᱦᱩᱭᱩᱜᱼᱟ? ᱱᱚᱜᱼᱚ ᱱᱤᱭᱟᱹ ᱜᱮ ᱠᱟᱛᱷᱟ ᱠᱚ ᱢᱮᱱ ᱛᱟᱦᱮᱱᱟ᱾ ᱟᱨ ᱚᱱᱟ ᱥᱟᱶᱛᱮ ᱩᱱᱤ ᱢᱮᱱ ᱛᱟᱦᱮᱱᱟ ᱡᱮ ᱟᱵᱚᱣᱟᱜ ᱥᱚᱢᱟᱡᱽ ᱨᱮ ᱡᱟᱦᱟᱸ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱢᱮᱱᱟᱜ ᱠᱚ, ᱩᱱᱠᱩ ᱟᱹᱰᱤ ᱡᱟᱹᱥᱛᱤ ᱦᱟᱺᱰᱤ ᱛᱮᱠᱚ ᱛᱚᱦᱮᱞ ᱠᱚᱜ ᱠᱟᱱᱟ, ᱩᱱᱠᱩ ᱟᱠᱚᱣᱟᱜ ᱦᱚᱠ ᱟᱹᱭᱫᱟᱹᱨ ᱵᱟᱠᱚ ᱵᱟᱰᱟᱭ ᱧᱟᱢ ᱮᱫᱟ᱾ ᱥᱮ ᱥᱮᱫᱟᱭ ᱡᱟᱦᱟᱸ ᱠᱚ ᱠᱟᱹᱢᱤᱭᱮᱫ ᱛᱟᱦᱮᱱ, ᱩᱱᱠᱩ ᱠᱚ ᱵᱟᱯᱞᱟ ᱵᱤᱦᱟᱹ ᱦᱚᱪᱚᱭᱮᱫ ᱠᱚᱣᱟ, ᱵᱷᱟᱸᱰᱟᱱ ᱦᱚᱪᱚᱭᱮᱫ ᱠᱚᱣᱟ ᱠᱚ, ᱤᱱᱟᱹ ᱨᱮᱜᱮ ᱢᱮᱱᱟᱜ ᱠᱚᱣᱟ᱾ ᱢᱮᱱᱠᱷᱟᱱ ᱱᱤᱛᱚᱜ ᱨᱮ ᱡᱟᱦᱟᱸ ᱫᱚᱨᱠᱟᱨᱚᱜ ᱠᱟᱱᱟ, ᱱᱤᱛᱚᱜ ᱥᱚᱢᱚᱭ ᱨᱮ ᱚᱱᱟ ᱩᱱᱠᱩ ᱵᱟᱠᱚ ᱫᱷᱮᱭᱟᱱᱮᱜᱼᱟ᱾ ᱵᱟᱠᱚ ᱫᱷᱮᱭᱟᱱᱮᱜᱼᱟ ᱢᱟᱱᱮ ᱱᱚᱣᱟ, ᱱᱤᱛᱚᱜ ᱥᱚᱢᱚᱭ ᱨᱮ ᱱᱚᱣᱟ ᱫᱚᱨᱠᱟᱨᱚᱜ ᱠᱟᱱᱟ ᱡᱮ ᱟᱵᱚᱣᱟᱜ ᱥᱚᱢᱟᱡᱽ ᱪᱤᱠᱟᱹ ᱠᱟᱛᱮ ᱵᱚᱱ ᱠᱮᱴᱮᱡᱚᱜᱼᱟ, ᱟᱵᱚᱣᱟᱜ ᱥᱚᱢᱟᱡᱽ ᱨᱮᱱ ᱜᱤᱫᱽᱨᱟᱹ ᱪᱤᱠᱟᱹ ᱠᱟᱛᱮ ᱵᱚᱱ ᱯᱟᱲᱦᱟᱣ ᱦᱚᱪᱚ ᱠᱚᱣᱟ, ᱥᱮ ᱟᱨᱦᱚᱸ ᱮᱴᱟᱜ ᱦᱚᱠ ᱟᱹᱭᱫᱟᱹᱨ ᱪᱤᱠᱟᱹ ᱠᱟᱛᱮ ᱵᱚᱱ ᱧᱟᱢᱟ, ᱨᱟᱡᱽᱵᱷᱟᱥᱟ ᱪᱤᱠᱟᱹ ᱠᱟᱛᱮ ᱵᱚᱱ ᱧᱟᱢᱟ, ᱚᱞᱪᱤᱠᱤ ᱯᱟᱲᱦᱟᱣ ᱪᱤᱠᱟᱹ ᱠᱟᱛᱮ ᱵᱚᱱ ᱞᱟᱹᱜᱩ ᱦᱚᱪᱚᱭᱟ, ᱥᱮ ᱟᱨᱦᱚᱸ ᱟᱹᱰᱤᱜᱟᱱ ᱠᱟᱹᱢᱤ ᱪᱤᱠᱟᱹ ᱠᱟᱛᱮ ᱦᱩᱭᱩᱜᱼᱟ, ᱱᱚᱣᱟ ᱠᱚᱦᱚᱸ ᱟᱵᱚᱨᱮᱱ ᱢᱟᱹᱡᱷᱤ ᱯᱟᱨᱟᱱᱤᱠ ᱱᱟᱭᱠᱮ ᱜᱚᱰᱮᱛ ᱱᱩᱠᱩ ᱫᱷᱮᱭᱟᱱ ᱞᱟᱹᱠᱛᱤ ᱠᱟᱱᱟ ᱟᱨ ᱟᱵᱚᱨᱮᱱ ᱦᱚᱲ ᱡᱩᱢᱤᱫ ᱞᱟᱹᱠᱛᱤ ᱠᱟᱱᱟ᱾ ᱢᱮᱱᱠᱷᱟᱱ ᱟᱠᱚ ᱜᱮ ᱡᱩᱫᱤ ᱦᱟᱺᱰᱤ ᱯᱟᱹᱣᱨᱟᱹ ᱠᱚ ᱧᱩᱭᱟ, ᱟᱠᱚ ᱜᱮ ᱡᱩᱫᱤ ᱱᱚᱣᱟ ᱴᱟᱠᱟ ᱯᱚᱭᱥᱟ ᱛᱮ ᱵᱷᱳᱴ ᱠᱚ ᱟᱹᱠᱷᱨᱤᱧᱟ, ᱛᱚ ᱪᱤᱠᱟᱹ ᱠᱟᱛᱮ ᱟᱵᱚ ᱫᱚᱵᱚᱱ ᱞᱟᱦᱟᱜᱼᱟ? ᱱᱚᱣᱟ ᱠᱟᱛᱷᱟᱭ ᱢᱮᱱ ᱛᱟᱦᱮᱱᱟ᱾ ᱛᱚ ᱚᱱᱟ ᱨᱮᱦᱚᱸ ᱩᱱᱤ ᱢᱮᱱ ᱛᱟᱦᱮᱱᱟ ᱡᱮ ᱚᱱᱟ ᱠᱷᱟᱹᱛᱤᱨ ᱛᱮ ᱱᱤᱛᱚᱜ ᱫᱚ ᱫᱚᱨᱠᱟᱨᱚᱜ ᱠᱟᱱᱟ ᱡᱮ ᱡᱟᱦᱟᱸ ᱯᱚᱨᱚᱢᱯᱚᱨᱟᱜᱚᱛ ᱢᱟᱹᱡᱷᱤ ᱢᱮᱱᱟᱜ ᱠᱚᱣᱟ, ᱡᱟᱦᱟᱸᱭ ᱫᱚ ᱢᱟᱹᱡᱷᱤ ᱞᱟᱛᱟᱨ ᱨᱮ ᱟᱡᱨᱮᱱ ᱠᱚᱲᱟ ᱢᱟᱹᱡᱷᱤ, ᱟᱡᱨᱮᱱ ᱜᱚᱲᱚᱢ ᱠᱚᱲᱟ ᱢᱟᱹᱡᱷᱤ, ᱛᱚ ᱱᱚᱣᱟ ᱛᱮᱫᱚ ᱪᱤᱠᱟᱹᱜ ᱠᱟᱱᱟ ᱡᱮ ᱟᱡ ᱵᱟᱵᱟ ᱡᱩᱫᱤ ᱢᱚᱡᱽ ᱮ ᱛᱟᱦᱮᱸ ᱠᱟᱱᱟ, ᱟᱡᱨᱮᱱ ᱠᱚᱲᱟ ᱵᱟᱭ ᱢᱚᱡᱟ, ᱛᱚ ᱩᱱᱤᱜᱮ ᱢᱟᱹᱡᱷᱤ ᱨᱮᱱᱟᱜ ᱠᱩᱨᱥᱤ ᱨᱮ ᱫᱩᱲᱩᱵ ᱠᱟᱱᱟ, ᱛᱚ ᱩᱱᱤ ᱥᱚᱢᱟᱡᱮ ᱵᱟᱹᱲᱤᱡ ᱮᱜᱼᱟ, ᱚᱱᱟ ᱟᱹᱛᱩᱭ ᱵᱟᱹᱲᱤᱡ ᱮᱜᱼᱟ᱾ ᱚᱱᱠᱟᱜᱮ ᱡᱩᱫᱤ ᱟᱨᱦᱚᱸ ᱮᱴᱟᱜ ᱟᱹᱛᱩ ᱨᱮ ᱚᱱᱠᱟᱜᱮ ᱡᱩᱫᱤ ᱜᱚᱲᱚᱢ ᱛᱮᱫ ᱠᱚᱲᱟ ᱦᱟᱸᱜ ᱩᱱᱤ ᱢᱟᱨᱟᱝ ᱢᱟᱛᱟᱞ, ᱛᱚ ᱩᱱᱤᱜᱮ ᱢᱟᱹᱡᱷᱤ ᱠᱚ ᱢᱟᱱᱟᱣ ᱤᱫᱤ ᱠᱟᱛᱮ, ᱛᱚ ᱩᱱᱤ ᱫᱚ ᱢᱟᱛᱟᱞ ᱥᱮᱫ ᱜᱮ ᱤᱫᱤ ᱠᱚᱣᱟ ᱦᱚᱲ᱾ ᱚᱱᱟ ᱤᱭᱟᱹᱛᱮ ᱩᱱᱤ ᱢᱮᱱᱮᱫᱼᱟ ᱡᱮ ᱱᱚᱰᱮ ᱫᱚ ᱯᱚᱨᱚᱢᱯᱚᱨᱟᱜᱚᱛ ᱢᱟᱹᱡᱷᱤ ᱫᱚᱵᱚᱱ ᱚᱪᱚᱜ ᱠᱚᱣᱟ, ᱟᱵᱚᱛᱮ ᱵᱮᱥ ᱦᱚᱲ ᱢᱟᱹᱡᱷᱤ ᱵᱚᱱ ᱵᱮᱱᱟᱣ ᱠᱚᱣᱟ, ᱛᱚᱵᱮ ᱜᱮ ᱟᱵᱚᱣᱟᱜ ᱥᱚᱢᱟᱡᱽ ᱞᱟᱦᱟ ᱫᱟᱲᱮᱭᱟᱜᱼᱟ᱾ ᱢᱮᱱᱠᱷᱟᱱ ᱟᱹᱰᱤᱜᱟᱱ ᱱᱚᱣᱟ ᱠᱚ ᱢᱮᱱ ᱛᱟᱦᱮᱱᱟ ᱡᱮ ᱟᱵᱚᱣᱟᱜ ᱫᱚ ᱥᱟᱱᱟᱢ ᱠᱷᱚᱱ ᱢᱚᱡᱽ ᱵᱮᱵᱚᱥᱛᱷᱟ ᱠᱟᱱ ᱛᱟᱵᱚᱱᱟ, ᱥᱟᱱᱟᱢ ᱠᱷᱚᱱ ᱢᱚᱡᱽ ᱥᱤᱥᱴᱮᱢ ᱠᱟᱱ ᱛᱟᱵᱚᱱᱟ, ᱚᱱᱟ ᱤᱭᱟᱹᱛᱮ ᱱᱚᱣᱟ ᱫᱚᱵᱚᱱ ᱫᱚᱦᱚ ᱦᱚᱪᱚᱣᱟᱜᱼᱟ, ᱱᱚᱣᱟ ᱡᱟᱦᱟᱸ ᱞᱮᱠᱟ ᱢᱮᱱᱟᱜᱼᱟ ᱚᱱᱠᱟ ᱜᱮ᱾ ᱢᱮᱱᱠᱷᱟᱱ ᱩᱱᱤ ᱫᱚ ᱱᱚᱣᱟ ᱩᱫᱟᱦᱚᱨᱚᱱ ᱮ ᱮᱢ ᱛᱟᱦᱮᱱᱟ ᱡᱮ ᱮᱴᱟᱜ ᱥᱚᱢᱟᱡᱽ ᱨᱮ ᱱᱚᱝᱠᱟᱱ ᱵᱮᱵᱚᱥᱛᱷᱟ ᱵᱟᱹᱱᱩᱜᱼᱟ, ᱢᱮᱱᱠᱷᱟᱱ ᱮᱱᱛᱮ ᱨᱮᱦᱚᱸ ᱪᱮᱫᱟᱜ ᱩᱱᱠᱩ ᱠᱚ ᱞᱟᱦᱟᱜ ᱠᱟᱱᱟ? ᱪᱮᱫᱟᱜ ᱥᱮ ᱩᱱᱠᱩ ᱡᱟᱦᱟᱸᱭ ᱱᱤᱛ ᱟᱠᱚ ᱠᱚ ᱵᱮᱱᱟᱣᱮᱫ ᱠᱚᱣᱟ, ᱱᱤᱛ ᱡᱟᱦᱟᱸᱭ ᱜᱮ, ᱩᱱᱠᱩ ᱫᱚ ᱟᱠᱚ ᱵᱟᱪᱷᱟᱣ ᱠᱟᱛᱮ ᱠᱚ ᱵᱮᱱᱟᱣᱮᱫ ᱠᱚᱣᱟ᱾ ᱡᱮᱢᱚᱱ ᱵᱚᱱ ᱢᱮᱱ ᱠᱮᱭᱟ ᱡᱚᱞᱦᱟ, ᱢᱩᱥᱞᱟᱹ, ᱩᱱᱠᱩ ᱢᱚᱞᱣᱤ ᱠᱚ ᱵᱮᱱᱟᱣᱮᱫ ᱠᱚᱣᱟ, ᱩᱱᱠᱩ ᱵᱟᱪᱷᱟᱣ ᱠᱟᱛᱮ ᱠᱚ ᱵᱮᱱᱟᱣᱮᱫ ᱠᱚᱣᱟ ᱟᱨ ᱩᱱᱠᱩᱣᱟᱜ ᱠᱟᱛᱷᱟ ᱛᱮᱜᱮ ᱥᱟᱱᱟᱢ ᱦᱚᱲ ᱠᱚ ᱪᱟᱞᱟᱜ ᱠᱟᱱᱟ᱾ ᱟᱨ ᱚᱱᱠᱟᱜᱮ ᱡᱟᱦᱟᱸᱭ ᱦᱤᱱᱫᱩ ᱠᱟᱱᱟ ᱠᱚ, ᱩᱱᱠᱩ ᱯᱩᱡᱟᱨᱤ ᱠᱚ ᱵᱮᱱᱟᱣᱮᱫ ᱠᱚᱣᱟ ᱥᱮ ᱟᱠᱚ ᱥᱚᱢᱟᱡᱽ ᱨᱮᱱ ᱟᱨᱦᱚᱸ ᱚᱱᱠᱟ ᱜᱟᱹᱠᱷᱩᱲ ᱦᱚᱲ ᱠᱚ ᱫᱚᱦᱚᱭᱮᱫ ᱠᱚᱣᱟ, ᱞᱟᱦᱟ ᱨᱮᱠᱚ ᱫᱚᱦᱚᱭᱮᱫ ᱠᱚᱣᱟ, ᱩᱱᱠᱩᱣᱟᱜ ᱠᱟᱛᱷᱟ ᱛᱮᱜᱮ ᱠᱚ ᱪᱟᱞᱟᱜ ᱠᱟᱱᱟ᱾ ᱚᱱᱠᱟᱜᱮ ᱤᱥᱟᱭ ᱦᱚᱸ ᱯᱟᱫᱽᱨᱤᱭᱟᱜ ᱠᱟᱛᱷᱟ ᱛᱮᱠᱚ ᱪᱟᱞᱟᱜ ᱠᱟᱱᱟ ᱟᱨ ᱩᱱᱠᱩ ᱫᱚ ᱦᱟᱺᱰᱤ ᱯᱟᱹᱣᱨᱟᱹ ᱠᱚᱫᱚ ᱵᱟᱠᱚ ᱧᱩᱭᱟ, ᱩᱱᱠᱩ ᱫᱚ ᱵᱷᱟᱹᱜᱤ ᱰᱟᱦᱟᱨ ᱛᱮᱠᱚ ᱰᱟᱦᱨᱟᱣ ᱠᱚᱣᱟ ᱥᱮᱠᱚ ᱤᱫᱤ ᱠᱚᱣᱟ᱾ ᱚᱱᱟ ᱤᱭᱟᱹᱛᱮ ᱩᱱᱤ ᱢᱮᱱ ᱛᱟᱦᱮᱱᱟ ᱡᱮ ᱟᱵᱚ ᱥᱚᱢᱟᱡᱽ ᱨᱮᱱ ᱦᱚᱸ ᱦᱟᱺᱰᱤ ᱯᱟᱹᱣᱨᱟᱹ ᱠᱷᱚᱱ ᱫᱚᱵᱚᱱ ᱥᱟᱦᱟᱜ ᱢᱟ, ᱢᱟᱹᱡᱷᱤ ᱯᱟᱨᱟᱱᱤᱠ ᱠᱚᱦᱚᱸ ᱟᱵᱚ ᱥᱮᱫ ᱠᱷᱚᱱ ᱵᱚᱱ ᱵᱟᱪᱷᱟᱣ ᱠᱚᱢᱟ ᱡᱮ ᱱᱩᱭ ᱫᱚ ᱢᱟᱹᱡᱷᱤ ᱵᱚᱱ ᱫᱚᱦᱚᱭᱮᱭᱟ, ᱱᱩᱭ ᱫᱚ ᱵᱮᱥ ᱦᱚᱲ ᱠᱟᱱᱟᱭ, ᱟᱨ ᱚᱱᱠᱟ ᱠᱟᱛᱮ ᱟᱵᱚᱣᱟᱜ ᱥᱚᱢᱟᱡᱽ ᱞᱟᱦᱟ ᱥᱮᱫ ᱵᱚᱱ ᱤᱫᱤ ᱫᱟᱲᱮᱭᱟᱜᱼᱟ᱾ ᱛᱚ ᱱᱚᱣᱟ ᱜᱮ ᱢᱮᱱ ᱛᱟᱦᱮᱱᱟ᱾ ᱛᱚ ᱚᱱᱟ ᱢᱮᱱᱠᱷᱟᱱ ᱦᱚᱲ, ᱪᱮᱫᱟᱜ ᱥᱮ ᱩᱱᱤ ᱫᱚ ᱰᱟᱭᱨᱮᱠᱴ ᱢᱮᱱᱟ ᱡᱮ ᱱᱚᱣᱟ ᱨᱮᱵᱚᱱ ᱥᱩᱫᱷᱟᱹᱨᱟ, ᱚᱱᱟ ᱤᱭᱟᱹᱛᱮ ᱦᱚᱲ ᱠᱚ ᱨᱟᱹᱜᱤᱭᱮᱭᱟ, ᱢᱮᱱᱠᱷᱟᱱ ᱩᱱᱤ ᱫᱚ ᱱᱟᱯᱟᱭ ᱜᱮᱭᱟᱭ᱾ ᱛᱚᱵᱮ ᱱᱚᱜᱼᱚ ᱱᱤᱭᱟᱹ ᱜᱮ ᱠᱟᱛᱷᱟ ᱫᱚ ᱛᱟᱦᱮᱸ ᱠᱟᱱᱟ᱾ ᱱᱟᱥᱮᱱᱟᱜ ᱢᱤᱫ ᱵᱟᱨ ᱫᱚ ᱵᱷᱩᱞ ᱫᱚ ᱤᱱᱠᱟ ᱫᱚ ᱛᱟᱦᱮᱱ ᱛᱟᱠᱚ ᱜᱮᱭᱟ᱾ ᱟᱫᱚ ᱚᱱᱟ ᱢᱮᱱ ᱠᱟᱛᱮ ᱫᱚ ᱟᱵᱚ ᱫᱚ ᱥᱟᱱᱟᱢᱟᱜ ᱵᱟᱹᱲᱤᱡ ᱫᱚ ᱵᱟᱵᱚᱱ ᱢᱮᱛᱟᱜ ᱢᱟ᱾ ᱛᱚ ᱱᱚᱣᱟ ᱜᱮ ᱠᱟᱛᱷᱟ ᱨᱮᱱᱟᱜ ᱛᱟᱦᱮᱸ ᱠᱟᱱᱟ ᱡᱮ ᱱᱩᱭ ᱥᱟᱞᱠᱷᱟᱱ ᱢᱩᱨᱢᱩ ᱱᱤᱛ ᱱᱟᱯᱟᱭ ᱠᱟᱱ ᱛᱟᱵᱚᱱᱟ ᱟᱨ ᱤᱧ ᱟᱥᱚᱜᱼᱟ ᱡᱮ ᱯᱩᱨᱟᱹᱯᱩᱨᱤ ᱯᱷᱤᱴᱚᱜ ᱢᱟ, ᱟᱨᱦᱚᱸ ᱥᱚᱢᱟᱡᱽ ᱠᱟᱹᱢᱤ ᱨᱮ ᱟᱬᱜᱚᱱ ᱢᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱟᱨᱦᱚᱸ ᱪᱮᱫ ᱵᱟᱵᱚᱫ ᱛᱮ ᱵᱷᱤᱰᱤᱭᱳ ᱠᱚ ᱵᱮᱱᱟᱣ ᱦᱩᱭᱩᱜᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾